ᱦᱮᱞᱳ ᱜᱟᱛᱮ ᱠᱚ, ᱵᱤᱥᱱᱩ ᱮᱱᱰ ᱥᱨᱚᱥᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱤᱦᱤᱧ ᱫᱚ ᱟᱯᱮ ᱴᱷᱮᱱ ᱱᱟᱣᱟ ᱵᱞᱚᱜ ᱱᱤᱭᱮᱛᱮ ᱥᱮᱴᱮᱨ ᱱᱟᱹᱧ᱾ ᱛᱚ ᱫᱮᱞᱟ ᱵᱚᱱ ᱛᱤᱦᱤᱧᱟᱜ ᱵᱞᱚᱜ ᱵᱚᱱ ᱮᱛᱚᱦᱚᱵ ᱠᱟᱜ ᱞᱮᱜᱮ᱾ ᱟᱨ ᱱᱤᱭᱟᱹ ᱵᱞᱚᱜ ᱧᱮᱞ ᱛᱮᱜᱮ ᱛᱟᱦᱮᱱ ᱯᱮ᱾ ᱱᱤᱭᱟᱹ ᱵᱞᱚᱜ ᱟᱥᱚᱜ ᱠᱟᱹᱱᱟᱹᱧ ᱟᱹᱰᱤ ᱵᱮᱥ ᱟᱨ ᱢᱚᱡᱽ ᱯᱮ ᱵᱩᱡᱷᱟᱹᱣᱟ᱾ ᱛᱚ ᱫᱮᱞᱟ ᱵᱚᱱ ᱛᱤᱦᱤᱧᱟᱜ ᱵᱞᱚᱜ᱾ ᱛᱚ ᱤᱱᱟᱹ ᱯᱮ ᱧᱮᱞ ᱫᱟᱲᱮᱭᱟᱜ ᱠᱟᱱ ᱜᱮᱭᱟ, ᱱᱤᱭᱟᱹ ᱫᱚ ᱪᱮᱫ ᱠᱟᱱᱟ? ᱱᱤᱭᱟᱹ ᱫᱚ ᱵᱤᱥ ᱴᱤᱝᱠᱤ ᱠᱟᱱᱟ᱾ ᱟᱨ ᱱᱤᱛᱚᱜ ᱫᱚ ᱵᱤᱥ ᱪᱷᱤᱴᱟᱹᱣ ᱞᱤᱧ ᱪᱟᱞᱟᱜ ᱞᱟᱹᱜᱤᱫ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛ ᱫᱚ ᱥᱩᱨᱡᱚ ᱠᱟᱱᱟᱭ᱾ ᱱᱚᱜᱼᱚᱭ, ᱟᱨ ᱤᱱᱟᱹ ᱛᱤ ᱯᱮ ᱧᱮᱞᱮᱫ ᱛᱟᱭᱟ ᱥᱮ, ᱚᱱᱟ ᱛᱤ, ᱱᱤᱭᱟᱹ ᱛᱤ ᱫᱚ ᱯᱩᱨᱟᱹ ᱮᱸᱰᱮ ᱨᱟᱹᱯᱩᱫ ᱠᱟᱱ ᱛᱟᱭᱟ ᱛᱚ, ᱟᱫᱚ ᱛᱤ ᱦᱟᱹᱥᱩᱭᱮᱫᱮ ᱠᱟᱱᱟ᱾ ᱩᱱᱟᱹᱜ ᱫᱚ ᱵᱟᱭ ᱞᱟᱜᱟᱣ ᱫᱟᱲᱮᱭᱟᱜ, ᱟᱫᱚ ᱢᱚᱡᱽ ᱧᱚᱜ ᱠᱟᱱ ᱛᱟᱭᱟ ᱱᱤᱛᱚᱜ ᱫᱚ᱾ ᱟᱨ ᱱᱚᱜᱼᱚᱭ ᱴᱤᱝᱠᱤ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱚᱠᱟᱛᱮ ᱵᱟᱝ ᱴᱤᱝᱠᱤ ᱫᱚᱦᱚ ᱠᱟᱛᱮ ᱵᱟᱝ ᱚᱠᱟᱛᱮ ᱵᱟᱭ ᱪᱟᱞᱟᱣᱮᱱ, ᱛᱚ ᱦᱮᱡ ᱞᱮᱱ ᱜᱮ, ᱛᱟᱨᱯᱚᱨᱮ ᱦᱩᱲᱩ ᱜᱚᱰᱟ ᱥᱮᱫ ᱞᱤᱧ ᱪᱟᱞᱟᱜᱼᱟ᱾ ᱛᱚ ᱩᱫᱩᱜ ᱟᱯᱮᱭᱟᱹᱧ ᱡᱮ ᱟᱹᱞᱤᱧᱟᱜ ᱦᱩᱲᱩ ᱪᱮᱫ ᱞᱮᱠᱟ ᱛᱟᱦᱮᱸ ᱠᱟᱱᱟ᱾ ᱱᱤᱛ ᱫᱚ ᱵᱤᱥ ᱴᱤᱝᱠᱤ ᱜᱚᱜ ᱠᱮᱫᱟᱭ, ᱟᱫᱚ ᱱᱤᱛᱚᱜ ᱪᱟᱞᱟᱜ ᱦᱩᱭᱩᱜᱼᱟ᱾ ᱟᱫᱚ ᱴᱷᱤᱠ ᱜᱮᱭᱟ, ᱪᱚᱞᱚ ᱵᱚᱱ ᱥᱮᱱ ᱞᱮᱱ ᱜᱮ᱾ ᱟᱫᱚ ᱢᱚᱦᱰᱟᱭᱮᱱᱟᱞᱮ, ᱯᱮ ᱧᱮᱞ ᱫᱟᱲᱮᱭᱟᱜ ᱠᱟᱱ ᱜᱮᱭᱟ, ᱪᱟᱞᱟᱜ ᱦᱩᱭᱩᱜ ᱠᱟᱱᱟ᱾ ᱱᱚᱜᱼᱚᱭ ᱟᱞᱮ ᱥᱮᱱᱟᱜ ᱨᱟᱥᱛᱟ ᱱᱚᱜᱼᱚᱭ ᱱᱚᱝᱠᱟ᱾ ᱯᱮ ᱧᱮᱞᱮᱫ ᱠᱚᱣᱟ, ᱱᱩᱠᱩ ᱫᱚ ᱟᱰᱰᱟ ᱢᱟᱨᱟᱣ ᱠᱟᱱᱟ ᱠᱚ, ᱟᱰᱰᱟ ᱠᱚ ᱢᱟᱨᱟᱣ ᱞᱟᱹᱜᱤᱫ᱾ ᱱᱚᱜᱼᱚᱭ ᱱᱩᱠᱩ᱾ ᱤᱱᱟᱹᱜᱮ ᱦᱩᱲᱩ ᱜᱚᱰᱟ ᱟᱹᱞᱤᱧᱟᱜ ᱫᱚ, ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ᱾ ᱪᱮᱫᱠᱟ ᱧᱮᱞᱚᱜ ᱠᱟᱱᱟ, ᱞᱟᱹᱭᱟᱯᱮ ᱠᱚᱢᱮᱱᱴ ᱨᱮ, ᱢᱚᱡᱽ ᱧᱮᱞᱚᱜ ᱠᱟᱱᱟ ᱥᱮ ᱵᱟᱝ? ᱟᱨ ᱦᱟᱱᱮ ᱦᱟᱸᱰᱮ ᱫᱷᱟᱹᱨᱤᱡ, ᱢᱟᱱᱮ ᱱᱚᱰᱮ ᱯᱩᱱᱭᱟ ᱠᱷᱮᱛ ᱢᱮᱱᱟᱜᱼᱟ, ᱤᱱᱟᱹ ᱜᱮᱞᱤᱧ ᱨᱚᱦᱚᱭ ᱠᱟᱫᱟ᱾ ᱯᱩᱱᱭᱟ ᱠᱷᱮᱛ ᱜᱮ, ᱯᱩᱱᱭᱟ ᱠᱷᱮᱛ ᱨᱮ 1 ᱵᱤᱜᱷᱟᱹ ᱢᱮᱱᱟᱜᱼᱟ, ᱟᱫᱚ 1 ᱵᱤᱜᱷᱟᱹ ᱜᱮ ᱞᱤᱧ ᱨᱚᱦᱚᱭ ᱠᱟᱫᱟᱞᱤᱧ᱾ ᱱᱚᱜᱼᱚᱭ ᱪᱤᱞᱤ ᱰᱟᱝᱨᱟ ᱠᱚᱠᱚ ᱡᱚᱢ ᱮᱫᱟ᱾ ᱟᱨ ᱩᱱᱠᱤᱱ ᱥᱮᱛᱟ ᱯᱮ ᱧᱮᱞ ᱫᱟᱲᱮᱭᱟᱠᱤᱱ ᱠᱟᱱ ᱜᱮᱭᱟ, ᱯᱩᱨᱟᱹ ᱢᱚᱥᱛᱚ ᱠᱤᱱ ᱡᱟᱹᱯᱤᱫ ᱡᱚᱝᱚᱜ ᱠᱟᱱᱟ᱾ ᱢᱤᱫᱴᱮᱡ ᱱᱤᱛ ᱫᱚ ᱤᱧᱟᱹᱜ ᱨᱚᱲ ᱟᱸᱡᱚᱢ ᱛᱮ ᱵᱮᱨᱮᱫ ᱟᱠᱟᱱᱟᱭ, ᱧᱮᱞ ᱠᱟᱱᱟ ᱯᱮ? ᱟᱨ ᱦᱟᱹᱱᱤᱴᱟᱜ ᱦᱚᱸ ᱵᱮᱸᱜᱮᱫ ᱟᱠᱟᱭ, ᱯᱩᱨᱟᱹ ᱵᱟᱹᱠᱤᱱ ᱵᱮᱸᱜᱮᱫ ᱠᱟᱱᱟ, ᱤᱧ ᱜᱮ ᱵᱟᱹᱠᱤᱱ ᱜᱮᱨᱮᱧ᱾ ᱱᱚᱜᱼᱚᱭ ᱫᱟᱜ ᱮ ᱟᱹᱜᱩ ᱠᱮᱫᱟ ᱵᱟᱹᱞᱴᱤᱱ ᱛᱮ, ᱢᱤᱫ ᱵᱟᱹᱞᱴᱤᱱ, ᱟᱨ ᱫᱩᱞᱮ ᱠᱟᱱᱟᱭ᱾ ᱱᱚᱜᱼᱚᱭ᱾ ᱟᱨ ᱫᱟᱜ ᱫᱚ ᱟᱹᱜᱩᱭᱮᱫᱟᱭ, ᱱᱚᱜᱼᱚᱭ ᱯᱩᱠᱷᱨᱤ ᱢᱮᱱᱟᱜᱼᱟ ᱥᱩᱨ ᱨᱮᱜᱮ, ᱟᱨ ᱯᱩᱠᱷᱨᱤ ᱠᱷᱚᱡ ᱜᱮ ᱵᱩᱲᱟᱹ ᱟᱹᱜᱩ ᱠᱮᱫᱟᱭ ᱟᱨ ᱚᱸᱰᱮ ᱫᱩᱞ ᱫᱟᱭ᱾ ᱢᱮᱱᱟᱜᱼᱟ᱾ ᱟᱨ ᱦᱟᱱᱮ ᱵᱤᱥ ᱠᱚᱠᱚ ᱯᱮ ᱧᱮᱞ ᱫᱟᱲᱮᱭᱟᱜ ᱠᱟᱱ ᱜᱮᱭᱟ, ᱪᱮᱫ ᱞᱮᱠᱟ ᱧᱮᱞᱚᱜ ᱠᱟᱱᱟ᱾ ᱚᱠᱚᱭ ᱠᱚ ᱵᱤᱥ ᱡᱚᱢ ᱛᱮ ᱜᱚᱡᱚᱜ ᱥᱟᱱᱟᱭᱮᱫ ᱯᱮᱭᱟ, ᱱᱚᱝᱠᱟᱱ ᱵᱤᱥ ᱟᱹᱜᱩᱭ ᱯᱮ, ᱧᱮᱞᱟᱯᱮ 5 ᱢᱤᱱᱤᱴ ᱵᱷᱤᱛᱨᱤ ᱨᱮᱜᱮ ᱜᱚᱡᱚᱜ ᱟᱯᱮ᱾ ᱴᱷᱤᱠ ᱜᱮᱭᱟ, ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱢᱤᱫᱴᱮᱡ᱾ ᱟᱨ ᱧᱮᱞᱮ ᱠᱟᱱᱟ ᱯᱮ, ᱱᱤᱨᱢᱟ ᱦᱚᱸ ᱞᱟᱜᱟᱣ ᱦᱩᱭᱩᱜᱼᱟ᱾ ᱦᱟᱱᱮ ᱱᱤᱨᱢᱟ ᱦᱚᱸ ᱞᱟᱜᱟᱣᱟᱜ ᱠᱟᱱᱟᱭ᱾ ᱢᱤᱫ ᱴᱷᱤᱯᱤ ᱟᱨ ᱢᱤᱫᱴᱮᱡ ᱴᱷᱤᱯᱤ ᱠᱟᱫᱟᱭ ᱦᱟᱱᱮ᱾ ML ᱫᱚ? ML ᱚᱸᱰᱮ, ᱱᱤᱭᱟᱹ ᱫᱚ ML ᱠᱟᱱᱟ᱾ ML 33 ML ᱮ ᱞᱟᱜᱟᱣᱟ᱾ ᱟᱨ ᱧᱮᱞ ᱫᱟᱲᱮᱭᱟᱜ ᱠᱟᱱᱟ ᱯᱮ, ᱵᱤᱥᱟ ᱨᱚᱝ, ᱢᱚᱱᱮ ᱦᱚᱭ ᱪᱮᱫ ᱠᱚ ᱢᱮᱛᱟᱜᱼᱟ, ᱞᱟᱞ ᱢᱟᱞ ᱞᱮᱠᱟ ᱧᱮᱞᱚᱜ ᱠᱟᱱᱟ ᱥᱮ? ᱯᱩᱨᱟᱹ ᱞᱟᱞ ᱢᱟᱞ ᱞᱮᱠᱟ ᱧᱮᱞᱚᱜ ᱠᱟᱱᱟ, ᱟᱨᱟᱜ ᱯᱟᱹᱣᱨᱟᱹ ᱞᱮᱠᱟ᱾ ᱛᱚ ᱱᱤᱭᱟᱹ ᱧᱩ ᱞᱮᱠᱷᱟᱡ ᱵᱟᱝ, ᱢᱤᱫ ᱫᱷᱟᱣ ᱵᱟᱝ, ᱧᱮᱞᱟᱢ 5 ᱢᱤᱱᱤᱴ ᱵᱷᱤᱛᱨᱤ ᱨᱮᱜᱮ ᱟᱢᱟᱜ ᱠᱟᱹᱢᱤ ᱠᱚᱢᱯᱞᱤᱴ ᱠᱟᱛᱮ ᱩᱫᱩᱜ ᱟᱢᱟᱭ᱾ ᱴᱷᱤᱠ ᱜᱮᱭᱟ? ᱚᱠᱚᱭ ᱠᱚ ᱵᱤᱥ ᱧᱩ ᱠᱟᱛᱮ ᱜᱚᱡᱚᱜ ᱥᱟᱱᱟᱭᱮᱫ ᱯᱮᱭᱟ, ᱱᱤᱝᱠᱟᱱ ᱵᱤᱥ ᱧᱩᱭ ᱯᱮ, ᱟᱹᱰᱤ ᱩᱥᱟᱹᱨᱟ ᱩᱥᱟᱹᱨᱟ ᱯᱮ ᱜᱚᱡᱚᱜᱼᱟ᱾ ᱟᱨ ᱦᱚᱸᱜᱼᱚᱭ ᱢᱤᱫᱴᱮᱡ, ᱱᱤᱭᱟᱹ ᱫᱚ ᱪᱮᱫ ᱞᱟᱜᱟᱣᱟᱜ ᱠᱟᱱᱟ? ᱪᱟ ᱯᱟᱹᱛᱤ ᱠᱟᱱᱟ ᱦᱚᱭᱛᱳ᱾ ᱪᱟ ᱯᱟᱹᱛᱤ ᱞᱟᱜᱟᱣ ᱞᱟᱹᱜᱤᱫ, ᱱᱤᱨᱢᱟ ᱠᱚ, ᱪᱟ ᱯᱟᱹᱛᱤ, ᱪᱤᱱᱤ ᱠᱚ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱪᱮᱫ ᱠᱟᱱᱟ ᱱᱤᱭᱟᱹ ᱫᱚ? ᱟᱹᱰᱤ ᱡᱩᱫᱟᱹ ᱧᱮᱞᱚᱜ ᱠᱟᱱᱟ ᱥᱮ? ᱛᱤᱡᱩᱣᱟᱜ ᱤᱡ ᱞᱮᱠᱟ ᱧᱮᱞᱚᱜ ᱠᱟᱱᱟ᱾ ᱛᱤᱡᱩᱣᱟᱜ ᱤᱡ ᱞᱮᱠᱟ ᱜᱮ ᱧᱮᱞᱚᱜ ᱠᱟᱱ᱾ ᱟᱹᱜᱩᱭ ᱢᱮ᱾ ᱡᱟᱶᱟᱭ ᱠᱚᱲᱟ ᱪᱷᱩᱴᱟᱹ ᱦᱤᱡᱩᱜ ᱢᱮ᱾ ᱟᱨ ᱦᱟᱹᱱᱤ ᱯᱮ ᱧᱮᱞᱮ ᱠᱟᱱᱟ, ᱟᱨᱦᱚᱸ ᱫᱟᱜ ᱟᱹᱜᱩ ᱪᱟᱞᱟᱣᱱᱟᱭ, ᱢᱤᱫ ᱵᱟᱹᱞᱴᱤᱱ ᱢᱟᱭ ᱫᱩᱞ ᱟᱠᱟᱫᱼᱟ ᱥᱮ, ᱟᱨᱦᱚᱸ ᱟᱹᱜᱩᱭᱫᱟᱭ᱾ ᱟᱫᱚ ᱟᱨᱦᱚᱸ ᱚᱱᱟ ᱨᱮᱜᱮ ᱫᱩᱞᱟᱭ᱾ ᱱᱤᱭᱟᱹ ᱯᱮ ᱧᱮᱞ ᱫᱟᱲᱮᱭᱟᱜ ᱠᱟᱱ ᱜᱮᱭᱟ, ᱱᱤᱭᱟᱹ ᱫᱟᱜ ᱨᱮ ᱞᱟᱜᱟᱣ ᱠᱟᱛᱮ ᱟᱨ ᱪᱟᱞᱟᱜ᱾ ᱯᱩᱨᱟᱹ ᱯᱷᱚᱛᱚ ᱯᱷᱚᱛᱚ ᱧᱮᱞᱚᱜ ᱠᱟᱱᱟ, ᱧᱮᱞ ᱯᱮ᱾ ᱟᱨ ᱵᱚᱱ ᱧᱮᱞ ᱠᱟᱜ ᱞᱮᱜᱮ, ᱟᱹᱰᱤ ᱧᱩᱛ ᱧᱚᱜ ᱧᱮᱞᱚᱜ ᱠᱟᱱᱟ᱾ ᱟᱨ ᱢᱤᱫ ᱵᱟᱹᱞᱴᱤᱱ ᱞᱟᱜᱟᱜᱼᱟ, ᱢᱟᱱᱮ ᱠᱟᱹᱴᱤᱡ ᱵᱟᱹᱞᱴᱤᱱ ᱠᱟᱱᱟ ᱥᱮ, ᱯᱮ ᱵᱟᱹᱞᱴᱤᱱ ᱞᱟᱜᱟᱜᱼᱟ ᱠᱟᱹᱴᱤᱡ ᱵᱟᱹᱞᱴᱤᱱ ᱛᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱞᱮᱥ ᱯᱮ ᱜᱚᱜ ᱞᱟᱹᱜᱤᱫ ᱯᱩᱨᱟᱹ ᱨᱮᱰᱤᱭᱱᱟᱭ᱾ ᱟᱫᱚ ᱠᱩᱴᱩᱝᱟᱭ ᱞᱟᱹᱜᱤᱫ ᱪᱚᱞᱚ᱾ ᱜᱚᱜ ᱠᱮᱫᱟᱭ, ᱱᱩᱭ ᱯᱮ ᱧᱮᱞ ᱫᱟᱲᱮᱭᱟᱜ ᱠᱟᱱ ᱜᱮᱭᱟ, ᱜᱚᱜ ᱠᱮᱫᱟᱭ᱾ ᱦᱟᱱᱮ ᱚᱸᱰᱮ ᱠᱷᱚᱱ ᱛᱩᱫᱩᱜ ᱠᱟᱱᱟ, ᱦᱟᱱᱮ ᱦᱟᱱᱮ᱾ ᱪᱤᱠᱟ ᱰᱷᱮᱨ ᱜᱮᱭᱟ, ᱧᱮᱞ ᱠᱟᱱ ᱜᱮᱭᱟ ᱯᱮ᱾ ᱛᱚ ᱪᱮᱫ, ᱫᱮᱞᱟ ᱵᱚᱱ ᱧᱮᱞ ᱠᱟᱜ ᱞᱟᱹᱜᱤᱫ ᱪᱮᱫᱠᱟ ᱪᱷᱤᱴᱟᱹᱣ ᱫᱟᱭ ᱵᱤᱥ᱾ ᱱᱚᱜᱼᱚᱭ᱾ ᱛᱚ ᱵᱤᱥᱮ ᱪᱷᱤᱴᱟᱹᱣᱟᱭ᱾ ᱟᱨ ᱦᱟᱹᱱᱤ ᱯᱮ ᱧᱮᱞ ᱫᱟᱲᱮ ᱠᱟᱫᱮ ᱢᱟ, ᱦᱟᱲᱟᱜᱚᱜ ᱠᱟᱹᱱᱟᱹᱧᱟ᱾ ᱦᱟᱹᱱᱤ ᱥᱯᱨᱮ ᱫᱷᱩᱨᱟᱹᱣᱱᱟᱭ ᱪᱷᱤᱴᱟᱹᱣ᱾ ᱫᱟᱜ ᱢᱟ ᱯᱩᱨᱟᱹ ᱪᱟᱵᱟᱭᱮᱱ ᱭᱟ᱾ ᱥᱩᱠᱟᱹᱱᱤ᱾ ᱟᱨ ᱦᱩᱲᱩ ᱜᱚᱰᱟ ᱨᱮ ᱧᱮᱞ ᱫᱟᱲᱮᱭᱟᱜ ᱠᱟᱱ ᱯᱮ, ᱫᱟᱜ ᱯᱩᱨᱟᱹ ᱟᱸᱡᱮᱫ ᱟᱠᱟᱱᱟ᱾ ᱱᱤᱭᱟᱹ ᱫᱚ ᱪᱮᱛᱟᱱ ᱨᱮᱭᱟᱜ ᱜᱚᱰᱟ ᱠᱟᱱᱟ ᱥᱮ, ᱫᱟᱜ ᱜᱮ ᱵᱟᱭ ᱛᱟᱦᱮᱱᱟ ᱱᱤᱭᱟᱹ ᱜᱚᱰᱟ ᱨᱮ᱾ ᱟᱨ ᱤᱱᱟᱹᱴᱟᱜ ᱜᱚᱰᱟ ᱢᱮᱱᱟᱜᱼᱟ, ᱟᱨ ᱯᱮᱭᱟ ᱜᱚᱰᱟ ᱨᱮᱫᱚ ᱫᱟᱜ ᱛᱟᱦᱮᱱ ᱜᱮᱭᱟ᱾ ᱤᱱᱟᱹ ᱪᱮᱛᱟᱱ ᱜᱚᱰᱟ ᱨᱮᱭᱟᱜ ᱫᱟᱜ ᱜᱮ ᱵᱟᱝ ᱛᱟᱦᱮᱱᱟ᱾ ᱫᱟᱜ ᱟᱢ ᱥᱮ ᱯᱩᱨᱟᱹ ᱟᱸᱡᱮᱫ ᱪᱟᱵᱟᱜᱼᱟ᱾ ᱱᱤᱛ ᱜᱮᱢ ᱫᱟᱜᱼᱟ, ᱱᱤᱛ ᱜᱮ ᱟᱸᱡᱮᱫᱚᱜᱼᱟ᱾ ᱟᱨ ᱤᱱᱟᱹ ᱯᱩᱨᱟᱹ ᱯᱮ ᱧᱮᱞ ᱫᱟᱲᱮᱭᱟᱜ ᱠᱟᱱᱟ, ᱱᱤᱭᱟᱹ ᱠᱚ ᱜᱚᱰᱟ ᱨᱮᱫᱚ ᱫᱟᱜ ᱢᱮᱱᱟᱜ ᱜᱮᱭᱟ᱾ ᱧᱮᱞᱮ ᱠᱟᱱ ᱜᱮᱭᱟ ᱯᱮ, ᱞᱟᱜᱟᱣ ᱛᱮᱜᱮ ᱢᱮᱱᱟᱭᱟ ᱟᱨ ᱱᱤᱛ ᱩᱛᱟᱹᱨ ᱪᱟᱵᱟ ᱠᱮᱫᱟᱭ᱾ ᱟᱨ ᱯᱩᱨᱟᱹ ᱵᱟᱨ ᱴᱮᱝᱠᱤ ᱞᱟᱜᱟᱣ ᱠᱮᱫᱟᱭ᱾ ᱟᱨ ᱪᱟᱵᱟᱭᱱᱟ, ᱪᱟᱵᱟᱭᱱᱟ, ᱢᱟᱱᱮ ᱯᱩᱨᱟᱹᱣ ᱠᱮᱫᱟᱭ᱾ ᱤᱱᱟᱹ ᱡᱟᱭᱜᱟ ᱥᱯᱨᱮ ᱞᱮᱠᱷᱟᱡ ᱟᱫᱚ ᱦᱩᱭᱩᱜᱼᱟ᱾ ᱧᱮᱞᱮ ᱠᱟᱱ ᱜᱮᱭᱟ ᱯᱮ, ᱯᱩᱨᱟᱹ ᱞᱟᱸᱜᱟ ᱩᱛᱟᱹᱨ ᱟᱠᱟᱱᱟᱭ ᱵᱤᱥ ᱥᱯᱨᱮ ᱛᱮ᱾ ᱟᱨ ᱛᱤᱦᱤᱧ ᱟᱹᱰᱤ ᱜᱚᱨᱚᱢ ᱜᱮ ᱟᱹᱭᱠᱟᱹᱜ ᱠᱟᱱᱟ, ᱧᱤᱫᱟᱹ ᱫᱟᱜ ᱦᱤᱡᱩᱜᱼᱟ ᱥᱮ ᱪᱮᱫ, ᱚᱱᱟᱛᱮ᱾ ᱟᱨ ᱦᱚᱲ ᱯᱮ ᱧᱮᱞ ᱫᱟᱲᱮᱭᱟᱭ ᱠᱟᱱ ᱜᱮᱭᱟ, ᱯᱩᱨᱟᱹ ᱞᱟᱸᱜᱟ ᱩᱛᱟᱹᱨ ᱟᱠᱟᱱᱟᱭ᱾ ᱠᱷᱮᱛ ᱫᱚ ᱯᱩᱨᱟᱹᱣᱱᱟ ᱜᱚᱴᱟ ᱜᱮ, ᱟᱨ ᱛᱷᱚᱲᱟ ᱜᱟᱱ ᱢᱮᱱᱟᱜᱼᱟ, ᱴᱮᱝᱠᱤ ᱨᱮᱜᱮ ᱵᱤᱥ ᱛᱷᱚᱲᱟ ᱢᱮᱱᱟᱜᱼᱟ, ᱟᱫᱚ ᱚᱱᱟᱜᱮ ᱥᱯᱨᱮ ᱪᱟᱵᱟ ᱠᱟᱜ ᱠᱟᱱᱟᱭ᱾ ᱟᱨ ᱵᱟᱠᱷᱟᱡ ᱚᱲᱟᱜ ᱤᱫᱤ ᱠᱟᱛᱮ ᱚᱱᱟ ᱫᱚᱢ ᱪᱤᱠᱟᱹᱭᱟ? ᱟᱫᱚ ᱚᱱᱟᱛᱮ ᱚᱱᱟ ᱪᱟᱵᱟ ᱦᱚᱴᱚ ᱠᱟᱜᱼᱟᱭ᱾ ᱟᱨ ᱠᱷᱮᱛ ᱫᱚ ᱯᱩᱨᱟᱹᱣ ᱠᱮᱫᱟᱭ, ᱯᱩᱱᱭᱟ ᱠᱷᱮᱛ ᱢᱮᱱᱟᱜᱼᱟ, ᱟᱫᱚ ᱵᱟᱨ ᱴᱮᱝᱠᱤ ᱞᱟᱜᱟᱣᱱᱟ ᱟᱨ ᱠᱷᱮᱛ ᱫᱚ ᱯᱩᱨᱟᱹᱣᱱᱟ᱾ ᱟᱨ ᱧᱮᱞ ᱠᱟᱱᱟ ᱯᱮ, ᱦᱟᱱᱛᱮ ᱜᱮ ᱪᱟᱞᱟᱜ ᱠᱟᱱᱟᱭ ᱱᱤᱛ ᱛᱚᱨᱟ᱾ ᱧᱮᱞ ᱫᱟᱲᱮᱭᱟᱭ ᱠᱟᱱᱟ ᱯᱮ, ᱴᱮᱝᱠᱤ ᱨᱮᱭᱟᱜ ᱵᱤᱥ ᱯᱩᱨᱟᱹ ᱪᱟᱵᱟ ᱠᱮᱫᱟᱭ᱾ ᱟᱨ ᱪᱟᱵᱟ ᱠᱮᱫ ᱠᱷᱟᱹᱛᱤᱨ ᱦᱟᱹᱱᱤ ᱱᱤᱛᱚᱜ ᱫᱚ ᱦᱤᱡᱩᱜᱚᱜ ᱠᱟᱱᱟᱭ᱾ ᱟᱨ ᱚᱲᱟᱜ ᱥᱮᱫ ᱱᱤᱛᱚᱜ ᱫᱚ ᱪᱟᱞᱟᱜ ᱦᱩᱭᱩᱜᱼᱟ᱾ ᱟᱨ ᱱᱚᱜᱼᱚᱭ ᱯᱮ ᱧᱮᱞ ᱫᱟᱲᱮᱣᱟᱭ ᱠᱟᱱ ᱜᱮᱭᱟ᱾ ᱟᱨ ᱱᱤᱭᱟᱹ ᱫᱚ ᱯᱩᱨᱟᱹ ᱵᱟᱜᱟᱱ ᱠᱟᱱᱟ, ᱱᱚᱜᱼᱚᱭ ᱱᱤᱭᱟᱹ ᱫᱚ᱾ ᱟᱨ ᱦᱟᱱᱟ ᱵᱟᱜᱟᱱ ᱟᱲᱮ ᱨᱮ ᱯᱩᱠᱷᱨᱤ ᱢᱮᱱᱟᱜᱼᱟ᱾ ᱟᱨ ᱱᱚᱜᱼᱚᱭ ᱥᱩᱨᱡᱚ ᱫᱩᱲᱩᱵ ᱟᱠᱟᱱᱟᱭ᱾ ᱟᱨ ᱦᱟᱹᱱᱤ ᱯᱮ ᱧᱮᱞ ᱫᱟᱲᱮᱭᱟᱭ ᱠᱟᱱ ᱜᱮᱭᱟ᱾ ᱪᱟᱵᱟᱭᱮᱱ ᱨᱮᱦᱚᱸ ᱪᱮᱫ ᱜᱮ ᱯᱩᱨᱟᱹ ᱪᱟᱵᱟ ᱠᱮᱫᱟᱭ᱾ ᱟᱨ ᱦᱚᱸ ᱯᱮ ᱧᱮᱞ ᱫᱟᱲᱮᱭᱟᱭ ᱠᱟᱱ ᱜᱮᱭᱟ᱾ ᱟᱨ ᱦᱟᱹᱱᱤ ᱢᱚᱸᱰᱷᱟᱭᱱᱟᱭ, ᱛᱚ ᱪᱟᱞᱟᱜ ᱦᱩᱭᱩᱜᱼᱟ ᱱᱤᱛᱚᱜ ᱫᱚ ᱚᱲᱟᱜ ᱥᱮᱫ᱾ ᱟᱨ ᱚᱸᱰᱮ ᱫᱟᱛᱨᱚᱢ ᱤᱧ ᱫᱚᱦᱚ ᱞᱮᱫ, ᱱᱚᱜᱼᱚᱭ ᱫᱟᱛᱨᱚᱢ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱵᱟᱹᱜᱤ ᱦᱚᱴᱚᱣᱟᱜ ᱠᱟᱹᱱᱟᱹᱧ᱾ ᱟᱨ ᱪᱚᱞᱚ ᱵᱚᱱ ᱛᱚᱵᱮ ᱱᱤᱛᱚᱜ ᱫᱚ ᱚᱲᱟᱜ ᱵᱚᱱ ᱪᱟᱞᱟᱣ ᱞᱮᱱ ᱜᱮ᱾ ᱟᱨ ᱤᱧ ᱫᱚᱯᱮ ᱧᱮᱞ ᱫᱟᱲᱮᱭᱟᱜ ᱠᱟᱱ ᱜᱮᱭᱟ, ᱱᱤᱭᱟᱹ ᱫᱚ ᱜᱷᱟᱥ ᱠᱟᱱᱟ᱾ ᱟᱨ ᱡᱚᱠᱷᱚᱱ ᱩᱱᱤ ᱵᱤᱥᱮ ᱥᱯᱨᱮᱭᱟ ᱥᱮ, ᱛᱚᱠᱷᱚᱱ ᱤᱧ ᱱᱤᱭᱟᱹ ᱜᱷᱟᱥ ᱤᱧ ᱜᱮᱫ ᱟᱠᱟᱫᱟ᱾ ᱟᱨ ᱢᱤᱫ ᱵᱮᱥ ᱤᱧ ᱜᱮᱫ ᱟᱠᱟᱫᱟ, ᱪᱮᱫᱟᱜ ᱥᱮ ᱢᱤᱫᱴᱮᱡ ᱢᱮᱨᱚᱢ ᱠᱟᱱᱟᱭ, ᱟᱫᱚ ᱩᱱᱟᱹᱜ ᱜᱷᱟᱥ ᱫᱚ ᱵᱟᱭ ᱡᱚᱢ ᱫᱟᱲᱮᱭᱟᱜᱼᱟ᱾ ᱟᱫᱚ ᱚᱱᱟᱛᱮ ᱛᱷᱚᱲᱟ ᱛᱷᱚᱲᱟ ᱜᱷᱟᱥ ᱤᱧ ᱜᱮᱫ ᱤᱫᱤᱭᱟᱭ ᱠᱟᱱᱟ᱾ ᱡᱟᱹᱥᱛᱤ ᱜᱷᱟᱥ ᱮᱢ ᱜᱮᱫ ᱤᱫᱤᱭᱟ ᱵᱟᱝ, ᱚᱱᱟ ᱫᱚ ᱯᱩᱨᱟᱹ ᱵᱚᱨᱵᱟᱫ ᱜᱚᱫ ᱠᱟᱜᱼᱟᱭ, ᱡᱚᱢ ᱦᱚᱸ ᱵᱟᱭ ᱡᱚᱢᱟ᱾ ᱟᱨ ᱚᱱᱟᱛᱮ ᱢᱤᱫ ᱵᱮᱜᱽ ᱠᱟᱛᱮ ᱜᱮ ᱜᱷᱟᱥ ᱤᱧ ᱜᱮᱫ ᱤᱫᱤᱭᱟᱭ ᱠᱟᱱᱟ᱾ ᱪᱚᱞᱚ ᱵᱚᱱ ᱱᱤᱛᱚᱜ ᱫᱚ ᱚᱲᱟᱜ ᱥᱮᱫ ᱪᱟᱞᱟᱜ ᱞᱟᱹᱜᱤᱫ᱾ ᱟᱢ ᱧᱮᱞᱛᱮ ᱡᱩᱣᱟᱹᱱ ᱢᱚᱱᱮ ᱞᱚᱢᱚᱨ ᱞᱚᱢᱚᱨ, ᱡᱚᱣᱟᱱᱤ ᱱᱟᱥᱟᱛᱮ᱾